ᱡᱚᱦᱟᱨ, ᱤᱧ ᱞᱚᱫᱚ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱥᱤᱸᱜᱟᱹᱲ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱱᱤᱛᱚᱜᱟᱜ ᱯᱷᱮᱰᱟᱛ ᱠᱷᱚᱵᱚᱨ᱾ ᱨᱟᱸᱪᱤ ᱨᱮᱱᱟᱜ ᱵᱟᱜᱤᱪᱟ ᱨᱮ ᱥᱴᱮᱱ ᱥᱟᱢᱤᱭᱟᱜ ᱧᱩᱛᱩᱢ ᱠᱷᱚᱫᱟᱭᱮᱱᱟ᱾ ᱢᱟᱹᱱᱢᱤ ᱠᱚᱣᱟᱜ ᱫᱩᱠ ᱨᱮᱱᱟᱜ ᱠᱟᱛᱷᱟ ᱨᱟᱠᱟᱵ ᱨᱮ ᱥᱟᱱᱟᱢ ᱢᱟᱹᱱᱢᱤ ᱨᱮᱱ ᱟᱲᱟᱝ ᱮ ᱛᱟᱦᱮᱸ ᱠᱟᱱᱟ᱾ ᱠᱳᱞᱦᱟᱱ ᱦᱮᱞᱯᱤᱝ ᱦᱮᱱᱰ ᱨᱮᱱ ᱠᱟᱹᱢᱤᱭᱟᱹ ᱠᱚ ᱦᱚᱛᱮᱛᱮ ᱢᱤᱫ ᱜᱷᱟᱨᱚᱸᱡᱽ ᱨᱮᱱ ᱛᱩᱨᱩᱭ ᱜᱚᱴᱟᱝ ᱴᱩᱣᱟᱹᱨ ᱜᱤᱫᱽᱨᱟᱹ ᱧᱟᱢ ᱠᱮᱫᱟ ᱠᱚ ᱡᱚᱢᱟᱜ᱾ ᱳᱰᱤᱥᱟ ᱯᱚᱱᱚᱛ ᱡᱟᱡᱽᱯᱩᱨ ᱦᱚᱱᱚᱛ ᱨᱮᱱᱟᱜ ᱯᱟᱱᱤᱠᱳᱭᱞᱤ ᱛᱷᱟᱱᱟ ᱮᱞᱟᱠᱟ ᱠᱷᱚᱱ 6 ᱜᱨᱟᱢ ᱵᱨᱟᱣᱩᱱ ᱥᱩᱜᱟᱨ ᱯᱩᱞᱤᱥ ᱠᱚ ᱡᱚᱵᱚᱛ ᱟᱠᱟᱫᱟ᱾ ᱤᱭᱩᱯᱤ ᱵᱤᱦᱟᱨ ᱨᱮᱭᱟᱜ ᱵᱟᱹᱲᱛᱤ ᱡᱚᱱᱚᱥᱚᱝᱠᱷᱟ ᱮᱴᱟᱜ ᱯᱚᱱᱚᱛ ᱠᱚᱨᱮ ᱦᱚᱸ ᱵᱟᱹᱲᱤᱡ ᱮᱥᱮᱨ ᱮ ᱜᱤᱰᱤ ᱫᱟᱲᱮᱭᱟᱜᱼᱟ, ᱢᱮᱱ ᱠᱮᱫᱟᱭ ᱥᱤᱵ ᱥᱮᱱᱟ ᱱᱮᱛᱟ ᱥᱚᱧᱡᱚᱭ ᱨᱟᱣᱟᱛ᱾ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱵᱤᱮᱥᱯᱤ ᱯᱟᱨᱴᱤ ᱨᱮᱱ ᱥᱚᱵᱷᱟᱱᱮᱛᱨᱤ ᱢᱟᱭᱟᱵᱚᱛᱤ ᱠᱚᱨᱟᱣᱟᱭ ᱵᱨᱟᱦᱢᱚᱱ ᱠᱚᱣᱟᱜ ᱥᱚᱢᱢᱮᱞᱚᱱ᱾ ᱩᱛᱛᱚᱨᱟᱠᱷᱚᱸᱰ ᱯᱚᱱᱚᱛ ᱨᱮ ᱟᱯ ᱯᱟᱨᱴᱤ ᱨᱮᱱ ᱠᱟᱹᱢᱤᱭᱟᱹ ᱠᱚ ᱵᱤᱡᱮᱯᱤ ᱵᱤᱨᱩᱫᱷ ᱨᱮ ᱦᱩᱞᱥᱟᱹᱭ ᱠᱚ ᱥᱚᱫᱚᱨ ᱠᱮᱫᱟ᱾ ᱱᱤᱛᱚᱜ ᱫᱚᱵᱚᱱ ᱧᱮᱞᱟ ᱥᱟᱢᱮᱞᱟᱭ ᱠᱷᱚᱵᱚᱨ᱾ ᱨᱟᱸᱪᱤ ᱨᱮᱱᱟᱜ ᱵᱟᱜᱤᱪᱟ ᱨᱮ ᱥᱴᱮᱱ ᱥᱣᱟᱢᱤᱭᱟᱜ ᱧᱩᱛᱩᱢ ᱠᱷᱚᱫᱟᱭᱮᱱᱟ᱾ ᱵᱷᱤᱢᱟ ᱠᱳᱨᱮᱜᱟᱸᱣ ᱢᱟᱢᱞᱟ ᱨᱮ ᱮᱨᱮᱥᱴ ᱞᱮᱫᱮᱭᱟ ᱠᱚ ᱯᱩᱞᱤᱥ, ᱢᱮᱱᱠᱷᱟᱱ ᱠᱳᱨᱴ ᱨᱮᱱᱟᱜ ᱨᱟᱭ ᱟᱸᱡᱚᱢ ᱞᱟᱦᱟ ᱨᱮᱜᱮ ᱦᱟᱱᱟᱯᱩᱨᱤᱭᱮᱱᱟᱭ ᱟᱨ ᱚᱱᱟ ᱛᱟᱭᱚᱢ ᱜᱮ ᱨᱟᱡᱽᱫᱨᱳᱦᱤ ᱟᱭᱤᱱ ᱪᱮᱛᱟᱱ ᱨᱮ ᱨᱟᱠᱟᱵ ᱞᱮᱱᱟ ᱠᱩᱠᱞᱤ᱾ ᱵᱷᱤᱢᱟ ᱠᱳᱨᱮᱜᱟᱸᱣ ᱜᱷᱚᱴᱚᱱ ᱨᱮ ᱟᱭᱢᱟ ᱢᱟᱹᱱᱢᱤ ᱠᱚ ᱡᱚᱯᱲᱟᱣ ᱛᱟᱦᱮᱸ ᱠᱟᱱᱟ᱾ अमर रहे, अमर रहे। शहीद स्टैन स्वामी अमर रहे। अमर रहे, अमर रहे। शहीद स्टैन स्वामी अमर रहे। अमर रहे, अमर रहे। शहीद स्टैन स्वामी अमर रहे। अमर रहे, अमर रहे। शहीद स्टैन स्वामी अमर रहे। अमर रहे, अमर रहे। शहीद स्टैन स्वामी अमर रहे। अमर रहे, अमर रहे। रामजी मुंडा अमर रहे। अमर रहे, अमर रहे। राम मुंडा अमर रहे। अमर रहे, अमर रहे। स्टैन स्वामी अमर रहे। अमर रहे, अमर रहे। ᱵᱷᱤᱢᱟ ᱠᱳᱨᱮᱜᱟᱸᱣ ᱜᱷᱚᱴᱚᱱ ᱨᱮ ᱫᱳᱥᱤ ᱞᱮᱠᱟᱛᱮ ᱠᱚ ᱮᱨᱮᱥᱴ ᱞᱮᱫᱮᱭᱟ ᱯᱩᱞᱤᱥ, ᱢᱮᱱᱠᱷᱟᱱ ᱚᱱᱟ ᱨᱮᱱᱟᱜ ᱥᱩᱱᱟᱱᱤ ᱦᱤᱡᱩᱜ ᱢᱟᱲᱟᱝ ᱨᱮᱜᱮ ᱦᱟᱱᱟᱯᱩᱨᱤᱭᱮᱱᱟᱭ ᱯᱷᱟᱫᱟᱨ ᱥᱴᱮᱱ ᱥᱟᱢᱤ᱾ ᱟᱨ ᱚᱱᱟ ᱵᱤᱨᱩᱫᱽ ᱨᱮ ᱟᱭᱢᱟ ᱦᱚᱲ ᱦᱩᱞᱥᱟᱹᱭ ᱦᱚᱸᱠᱚ ᱩᱫᱩᱜ ᱥᱚᱫᱚᱨ ᱟᱠᱟᱫᱟ ᱡᱮ ᱯᱷᱟᱫᱟᱨ ᱥᱴᱮᱱ ᱥᱟᱢᱤ ᱥᱟᱞᱟᱜ ᱟᱹᱰᱤ ᱵᱮᱵᱟᱹᱲᱤᱡ ᱠᱟᱹᱢᱤ ᱦᱩᱭ ᱟᱠᱟᱱᱟ᱾ ᱟᱨ ᱱᱟᱦᱟᱜ ᱚᱠᱛᱚ ᱨᱮ ᱟᱵᱚ ᱡᱩᱫᱤ ᱵᱚᱱ ᱧᱮᱞᱟ, ᱨᱟᱸᱪᱤ ᱨᱮᱱᱟᱜ ᱵᱟᱜᱤᱪᱟ ᱨᱮ ᱟᱭᱢᱟ ᱦᱚᱲᱟᱜ ᱧᱩᱛᱩᱢ ᱠᱷᱚᱫᱟᱣ ᱟᱠᱟᱱᱟ᱾ ᱟᱨ ᱩᱱᱠᱩ ᱦᱚᱲ ᱥᱟᱱᱟᱢ ᱠᱚᱜᱮ ᱟᱹᱰᱤ ᱱᱟᱯᱟᱭ ᱠᱚ ᱠᱟᱹᱢᱤ ᱟᱠᱟᱫᱟ᱾ ᱟᱨ ᱩᱱᱠᱩ ᱠᱚ ᱢᱩᱫᱽ ᱨᱮ ᱟᱵᱚ ᱡᱩᱫᱤ ᱛᱤᱦᱤᱧ ᱞᱮᱠᱟᱱ ᱫᱤᱱ ᱨᱮᱵᱚᱱ ᱧᱮᱞᱟ, ᱛᱤᱦᱤᱧ ᱦᱚᱸ ᱯᱷᱟᱫᱟᱨ ᱥᱴᱮᱱ ᱥᱟᱢᱤᱭᱟᱜ ᱧᱩᱛᱩᱢ ᱠᱷᱚᱫᱟᱭᱮᱱ ᱛᱟᱭᱟ ᱱᱚᱣᱟ ᱵᱟᱜᱤᱪᱟ ᱨᱮ᱾ ᱯᱷᱟᱫᱟᱨ ᱥᱴᱮᱱ ᱥᱟᱢᱤ ᱫᱚ ᱟᱹᱰᱤ ᱱᱟᱯᱟᱭ ᱦᱚᱲᱮ ᱛᱟᱦᱮᱸ ᱠᱟᱱᱟ ᱟᱨ ᱥᱟᱱᱟᱢ ᱢᱟᱹᱱᱢᱤᱭᱟᱜ ᱫᱩᱠ ᱨᱮᱱᱟᱜ ᱠᱟᱛᱷᱟ ᱞᱟᱦᱟᱨᱮ ᱥᱚᱫᱚᱨᱮᱫ ᱛᱟᱦᱮᱸᱫ᱾ ᱟᱵᱚ ᱡᱩᱫᱤ ᱛᱤᱦᱤᱧ ᱵᱚᱱ ᱧᱮᱞᱟ, ᱡᱟᱦᱟᱸᱭ ᱠᱚᱣᱟᱜ ᱧᱩᱛᱩᱢ ᱚᱸᱰᱮ ᱠᱷᱚᱫᱟᱣ ᱟᱠᱟᱱᱟ, 1880 ᱥᱟᱹᱦᱤᱛ ᱨᱮ ᱛᱮᱞᱮᱝᱜᱟᱱᱟ ᱠᱷᱟᱲᱤᱭᱟᱣᱟᱜ ᱧᱩᱛᱩᱢ, 1964 ᱨᱮ ᱠᱩᱴᱩᱝᱜᱤᱭᱟ ᱦᱚᱛᱛᱟᱠᱟᱱᱰ ᱨᱮ ᱡᱟᱦᱟᱸᱭ ᱠᱚ ᱡᱚᱯᱲᱟᱣ ᱠᱚ ᱛᱟᱦᱮᱸ ᱠᱟᱱᱟ ᱩᱱᱠᱩᱣᱟᱜ ᱧᱩᱛᱩᱢ, ᱟᱨ 1994 ᱨᱮ ᱥᱤᱢᱰᱮᱸᱜᱟ ᱦᱚᱛᱛᱟᱠᱟᱱᱰ ᱨᱮ ᱡᱟᱦᱟᱸᱭ ᱠᱚ ᱡᱚᱯᱲᱟᱣ ᱠᱚ ᱛᱟᱦᱮᱸ ᱠᱟᱱᱟ ᱩᱱᱠᱩ ᱠᱚᱣᱟᱜ ᱧᱩᱛᱩᱢ ᱦᱚᱸ ᱛᱟᱦᱮᱸ ᱠᱟᱱᱟ, ᱟᱨ 1858 ᱨᱮ ᱥᱮᱠᱷ ᱵᱷᱤᱠᱷᱟᱨᱤᱭᱟᱜ ᱧᱩᱛᱩᱢ ᱦᱚᱸ ᱱᱚᱰᱮ ᱠᱷᱚᱫᱟ ᱢᱮᱱᱟᱜ ᱟᱠᱟᱫᱟ᱾ ᱚᱱᱟ ᱛᱟᱭᱚᱢ 1831 ᱨᱮ ᱠᱳᱞ ᱵᱤᱫᱽᱫᱨᱚᱦᱚ ᱨᱮᱱ ᱥᱤᱝᱨᱟᱹᱭ ᱵᱤᱫᱽᱨᱟᱹᱭ ᱠᱷᱚᱫᱟ ᱢᱮᱱᱟᱜ ᱟᱠᱟᱫᱟ, ᱚᱱᱟ ᱦᱚᱸ ᱱᱚᱰᱮ᱾ ᱚᱱᱟ ᱛᱟᱭᱚᱢ ᱟᱵᱚ ᱡᱩᱫᱤ ᱵᱚᱱ ᱧᱮᱞᱟ, 1859 ᱨᱮ ᱱᱤᱞᱟᱢᱵᱚᱨ ᱯᱤᱛᱟᱢᱵᱚᱨ, ᱱᱚᱝᱠᱟᱱ ᱥᱟᱱᱟᱢ ᱢᱤᱫ ᱢᱤᱫ ᱛᱮ ᱢᱟᱨᱟᱝ ᱢᱟᱨᱟᱝ ᱜᱷᱚᱴᱚᱱ ᱥᱟᱞᱟᱜ ᱡᱚᱯᱲᱟᱣ ᱟᱠᱟᱱ ᱢᱟᱹᱱᱢᱤ ᱠᱚ ᱟᱨ ᱵᱟᱝ ᱜᱷᱚᱴᱚᱱ ᱠᱚ ᱨᱮᱦᱚᱸ ᱧᱩᱛᱩᱢ ᱱᱚᱰᱮ ᱠᱷᱚᱫᱟ ᱢᱮᱱᱟᱜ ᱟᱠᱟᱫᱟ᱾ ᱚᱱᱟ ᱛᱟᱭᱚᱢ 1859 ᱨᱮ ᱡᱟᱦᱟᱸ ᱞᱮᱠᱟ ᱱᱤᱞᱟᱢᱵᱚᱨ ᱯᱤᱛᱟᱢᱵᱚᱨ ᱨᱮ ᱡᱚᱯᱲᱟᱣ ᱟᱠᱟᱱ ᱥᱟᱱᱟᱢ ᱠᱚᱣᱟᱜ ᱧᱩᱛᱩᱢ ᱱᱚᱰᱮ ᱡᱚᱯᱲᱟᱣ ᱢᱮᱱᱟᱜ ᱟᱠᱟᱫᱟ᱾ 2008 ᱨᱮ ᱛᱟᱯᱚᱥ ᱥᱚᱨᱮᱱ, 2008 ᱨᱮ ᱞᱚᱠᱷᱤᱨᱟᱢ ᱴᱩᱰᱩ, ᱥᱟᱭᱢᱚᱱ ᱢᱟᱨᱟᱱᱰᱤ, 2011 ᱱᱤᱭᱟᱢᱚᱛ ᱟᱱᱥᱟᱨᱤ, ᱛᱩᱯᱟ ᱦᱚᱱᱦᱟᱜᱟ, ᱢᱚᱝᱜᱚᱞ ᱦᱚᱱᱦᱟᱜᱟ, ᱥᱳᱢᱟ ᱜᱩᱲᱤᱭᱟ, ᱱᱩᱠᱩ ᱠᱚᱣᱟᱜ ᱧᱩᱛᱩᱢ ᱦᱚᱸ ᱱᱚᱰᱮ ᱠᱷᱚᱫᱟᱣ ᱟᱠᱟᱱᱟ᱾ ᱚᱱᱟ ᱥᱟᱶᱛᱮ 2011 ᱨᱮ ᱣᱟᱞᱥᱟ ᱡᱚᱱ, 2012 ᱨᱮ ᱱᱟᱜᱽᱲᱤ ᱟᱱᱫᱳᱞᱚᱱ ᱨᱮᱱ ᱢᱩᱱᱰᱟᱨᱤ ᱳᱨᱟᱣ, ᱫᱟᱥᱟᱢᱤ ᱠᱮᱨᱠᱟᱴᱴᱟ, ᱯᱚᱠᱚ ᱛᱤᱨᱠᱤ, ᱱᱩᱠᱩ ᱠᱚᱣᱟᱜ ᱧᱩᱛᱩᱢ ᱦᱚᱸ ᱠᱷᱚᱫᱟ ᱢᱮᱱᱟᱜ ᱟᱠᱟᱫᱟ᱾ ᱟᱨ ᱛᱤᱦᱤᱧ ᱞᱮᱠᱟᱱ ᱫᱤᱱ ᱨᱮ ᱱᱩᱠᱩ ᱩᱱᱩᱭᱦᱟᱹᱨ ᱥᱮ ᱩᱭᱦᱟᱹᱨ ᱫᱚᱦᱚ ᱞᱟᱹᱜᱤᱫ ᱛᱮ ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱯᱟᱹᱣᱲᱤ ᱠᱟᱱᱟ᱾ ᱛᱤᱦᱤᱧ ᱞᱮᱠᱟᱱ ᱫᱤᱱ ᱨᱮ 2016 ᱥᱟᱞ ᱨᱮ ᱚᱸᱰᱮ ᱟᱨᱦᱚᱸ ᱧᱩᱛᱩᱢ ᱡᱚᱯᱲᱟᱣ ᱞᱮᱱᱟ ᱨᱩᱯᱮᱥ ᱠᱷᱟᱥᱤᱭᱟ, 2016 ᱥᱟᱞ ᱨᱮ ᱟᱵᱨᱟᱦᱟᱢ ᱢᱩᱱᱰᱟᱣᱟᱜ, ᱚᱱᱟ ᱛᱟᱭᱚᱢ 2017 ᱨᱮ ᱢᱚᱛᱤᱞᱟᱞ ᱵᱟᱥᱠᱮᱭᱟᱜ ᱧᱩᱛᱩᱢ ᱦᱚᱸ ᱠᱷᱚᱫᱟᱣ ᱟᱠᱟᱱ ᱛᱟᱦᱮᱸᱫ᱾ ᱚᱱᱠᱟᱜᱮ 2018 ᱨᱮ ᱚᱢᱤᱛ ᱴᱚᱯᱱᱚᱣᱟᱜ ᱧᱩᱛᱩᱢ ᱦᱚᱸ ᱱᱚᱰᱮ ᱠᱷᱚᱫᱟ ᱢᱮᱱᱟᱜ ᱟᱠᱟᱫᱟ᱾ 2019 ᱨᱮ ᱯᱨᱚᱠᱟᱥ ᱞᱟᱠᱲᱟᱣᱟᱜ ᱧᱩᱛᱩᱢ ᱦᱚᱸ ᱠᱷᱚᱫᱟ ᱢᱮᱱᱟᱜ ᱟᱠᱟᱫᱟ᱾ ᱟᱨ 2019 ᱨᱮᱜᱮ ᱥᱩᱠᱨᱟᱢ ᱢᱩᱱᱰᱟ, ᱚᱱᱟ ᱛᱟᱭᱚᱢ 2020 ᱨᱮ ᱨᱟᱢᱡᱤᱵ ᱢᱩᱱᱰᱟᱣᱟᱜ ᱧᱩᱛᱩᱢ ᱠᱷᱚᱫᱟᱣ ᱟᱠᱟᱱᱟ᱾ ᱟᱨ ᱱᱟᱦᱟᱜ 2021 ᱨᱮ ᱯᱷᱟᱫᱟᱨ ᱥᱴᱮᱱ ᱥᱣᱟᱢᱤᱭᱟᱜ ᱧᱩᱛᱩᱢ ᱦᱚᱸ ᱨᱟᱸᱪᱤ ᱨᱮᱱᱟᱜ ᱵᱟᱜᱤᱪᱟ ᱨᱮ ᱠᱷᱚᱫᱟᱭᱮᱱ ᱛᱟᱭᱟ᱾ ᱛᱤᱦᱤᱧ ᱞᱮᱠᱟᱱ ᱫᱤᱱ ᱨᱮ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱛᱟᱦᱮᱸ ᱠᱟᱱᱟ, ᱥᱟᱫᱷᱟᱨᱚᱱ ᱢᱟᱹᱱᱢᱤ ᱠᱚᱣᱟᱜ ᱫᱩᱠ ᱨᱮᱱᱟᱜ ᱠᱟᱛᱷᱟ ᱡᱟᱦᱟᱸᱭ ᱠᱚᱣᱟᱜ ᱟᱲᱟᱝ ᱛᱮ ᱩᱰᱩᱠᱚᱜ ᱠᱟᱱ ᱛᱟᱦᱮᱸᱫ, ᱡᱟᱦᱟᱸᱭ ᱠᱚᱣᱟᱜ ᱟᱲᱟᱝ ᱛᱮ ᱩᱪᱷᱟᱹᱱᱚᱜ ᱠᱟᱱ ᱛᱟᱦᱮᱸᱫ, ᱩᱱᱠᱩ ᱠᱚᱣᱟᱜ ᱧᱩᱛᱩᱢ ᱜᱮ ᱱᱚᱰᱮ ᱠᱷᱚᱫᱟ ᱠᱟᱛᱮᱫ ᱢᱮᱱᱟᱜ ᱟᱠᱟᱫᱟ, ᱡᱟᱦᱟᱸᱭ ᱠᱚᱣᱟᱜ ᱮᱱᱮᱢ ᱫᱚ ᱟᱹᱰᱤ ᱡᱟᱹᱥᱛᱤ ᱛᱟᱦᱮᱸ ᱠᱟᱱ ᱛᱟᱠᱚᱣᱟ᱾ ᱟᱨ ᱛᱤᱦᱤᱧ ᱞᱮᱠᱟᱱ ᱫᱤᱱ ᱨᱮ ᱯᱷᱟᱫᱟᱨ ᱥᱴᱮᱱ ᱥᱣᱟᱢᱤ ᱦᱚᱸ ᱱᱚᱰᱮ ᱴᱷᱟᱶ ᱮ ᱧᱟᱢ ᱟᱠᱟᱫᱟ᱾ ᱟᱨ ᱯᱷᱟᱫᱟᱨ ᱥᱴᱮᱱ ᱥᱣᱟᱢᱤ ᱥᱟᱞᱟᱜ ᱡᱟᱦᱟᱸ ᱜᱷᱚᱴᱚᱱ ᱜᱷᱚᱴᱟᱣ ᱞᱮᱱᱟ, ᱚᱱᱟ ᱛᱟᱭᱚᱢ ᱠᱷᱚᱱᱟᱜ ᱜᱮ ᱨᱟᱡᱽᱫᱨᱳᱦᱚ ᱡᱟᱦᱟᱸ ᱟᱹᱭᱤᱱ ᱠᱟᱱᱟ, ᱚᱱᱟ ᱪᱮᱛᱟᱱ ᱨᱮ ᱟᱹᱰᱤ ᱠᱚ ᱜᱩᱱᱤ ᱵᱷᱟᱹᱵᱤᱭᱮᱫᱟ, ᱥᱮ ᱥᱩᱯᱨᱤᱢ ᱠᱳᱨᱴ ᱦᱚᱸ ᱠᱮᱱᱫᱨᱚ ᱥᱚᱨᱠᱟᱨ ᱴᱷᱮᱱ ᱠᱩᱠᱞᱤᱭ ᱫᱚᱦᱚ ᱟᱠᱟᱫᱟ ᱡᱮ ᱤᱝᱨᱮᱡᱽ ᱟᱢᱚᱞ ᱨᱮ ᱵᱮᱱᱟᱣ ᱟᱠᱟᱱ ᱱᱚᱜᱼᱚ ᱱᱚᱣᱟ ᱨᱟᱡᱽᱫᱨᱳᱦᱚ ᱟᱹᱭᱤᱱ, ᱡᱟᱦᱟᱸ ᱫᱚ ᱤᱝᱨᱮᱡᱽ ᱠᱚᱣᱟᱜ ᱟᱠᱚᱣᱟᱜ ᱥᱩᱵᱤᱫᱷᱟ ᱞᱟᱹᱜᱤᱫ ᱛᱮᱠᱚ ᱵᱮᱱᱟᱣ ᱞᱮᱫᱟ ᱱᱚᱣᱟ ᱨᱟᱡᱽᱫᱨᱳᱦᱚ ᱟᱹᱭᱤᱱ, ᱵᱷᱟᱨᱚᱛ ᱫᱤᱥᱚᱢ ᱯᱷᱩᱨᱜᱟᱹᱞ ᱠᱟᱛᱮ ᱩᱱᱟᱹᱜ ᱥᱮᱨᱢᱟ ᱯᱟᱨᱚᱢᱮᱱᱟ, ᱮᱱ ᱨᱮᱦᱚᱸ ᱪᱮᱫ ᱨᱮᱱᱟᱜ ᱞᱟᱹᱠᱛᱤ ᱯᱟᱲᱟᱣ ᱠᱟᱱᱟ ᱱᱚᱣᱟ ᱟᱹᱭᱤᱱ ᱛᱤᱦᱤᱧ ᱫᱚᱦᱚ ᱨᱮᱱᱟᱜ? ᱟᱨ ᱚᱱᱟ ᱛᱟᱭᱚᱢ ᱠᱷᱚᱱᱟᱜ ᱜᱮ ᱟᱭᱢᱟ ᱠᱩᱠᱞᱤ ᱨᱟᱠᱟᱵ ᱟᱠᱟᱱᱟ ᱛᱤᱦᱤᱧ ᱞᱮᱠᱟᱱ ᱫᱤᱱ ᱨᱮ᱾ ᱛᱟᱦᱞᱮ ᱠᱮᱱᱫᱨᱚ ᱥᱚᱨᱠᱟᱨ ᱦᱚᱸ ᱠᱤ ᱟᱭᱟᱜ ᱨᱟᱡᱽᱫᱨᱳᱦᱚ ᱢᱮᱱᱫᱚ ᱡᱟᱦᱟᱸ ᱢᱟᱹᱱᱢᱤ ᱠᱚᱣᱟᱜ ᱯᱷᱟᱱᱰᱟᱢᱮᱱᱴᱟᱞ ᱨᱟᱭᱤᱴᱥ ᱠᱟᱱᱟ, ᱚᱱᱟ ᱠᱚᱭ ᱨᱟᱪᱟᱜ ᱦᱟᱛᱟᱣ ᱮᱫᱟ ᱟᱨ ᱚᱱᱟ ᱞᱟᱹᱜᱤᱫ ᱛᱮᱜᱮ ᱱᱚᱣᱟᱭ ᱫᱚᱦᱚ ᱟᱠᱟᱫᱟ? ᱢᱮᱱᱠᱷᱟᱱ ᱱᱚᱣᱟ ᱞᱟᱦᱟ ᱠᱚᱝᱜᱨᱮᱥ ᱨᱮᱱ ᱨᱟᱦᱩᱞ ᱜᱟᱱᱫᱷᱤ ᱢᱮᱱ ᱞᱮᱫᱟᱭ, ᱠᱷᱚᱢᱚᱛᱟ ᱨᱮ ᱦᱮᱡ ᱞᱮᱱᱠᱷᱟᱱ ᱨᱟᱡᱽᱫᱨᱳᱦᱚ ᱟᱹᱭᱤᱱ ᱚᱪᱚᱜᱟᱭ᱾ ᱢᱮᱱᱠᱷᱟᱱ ᱱᱤᱛ ᱱᱚᱨᱮᱱᱫᱨᱚ ᱢᱳᱫᱤ ᱥᱚᱨᱠᱟᱨ, ᱢᱮᱱᱫᱚ ᱵᱤᱡᱮᱯᱤ ᱥᱚᱨᱠᱟᱨ ᱦᱮᱡ ᱟᱠᱟᱱᱟᱭ, ᱟᱨ ᱮᱱ ᱨᱮᱦᱚᱸ ᱱᱚᱣᱟ ᱟᱹᱭᱤᱱ ᱪᱮᱛᱟᱱ ᱨᱮ ᱡᱟᱦᱟᱱᱟᱜ ᱠᱟᱹᱱᱩᱱ ᱵᱟᱝ ᱦᱩᱭ ᱟᱠᱟᱱᱟ, ᱥᱮ ᱮᱴᱟᱜ ᱡᱟᱦᱟᱸ ᱟᱹᱭᱤᱱ ᱠᱚ ᱢᱮᱱᱟᱜ ᱟᱠᱟᱫᱟ, ᱚᱱᱟ ᱠᱚᱨᱮ ᱨᱚᱫ ᱵᱚᱫᱚᱞ ᱦᱩᱭ ᱟᱠᱟᱱᱟ, ᱟᱹᱨᱩ ᱯᱷᱮᱨᱟᱣ ᱦᱩᱭ ᱟᱠᱟᱱᱟ, ᱟᱨ ᱵᱟᱝ ᱵᱟᱫ ᱜᱤᱰᱤ ᱦᱚᱸ ᱦᱩᱭ ᱟᱠᱟᱱᱟ᱾ ᱮᱱᱛᱮ ᱠᱷᱟᱱ ᱱᱚᱝᱠᱟᱱ ᱨᱟᱡᱽᱫᱨᱳᱦᱚ ᱟᱹᱭᱤᱱ ᱱᱟᱦᱟᱜ ᱚᱠᱛᱚ ᱪᱮᱫ ᱫᱚᱨᱠᱟᱨ? ᱫᱚᱨᱠᱟᱨ ᱜᱮ ᱵᱟᱝ ᱪᱮᱫ ᱠᱟᱱᱟ ᱫᱚᱦᱚ ᱨᱮᱱᱟᱜ᱾ ᱪᱚᱞᱚ, ᱱᱤᱛ ᱫᱚᱵᱚᱱ ᱧᱮᱞᱟ ᱫᱚᱥᱟᱨ ᱠᱷᱚᱵᱚᱨ᱾ ᱩᱛᱛᱚᱨ ᱯᱨᱚᱫᱮᱥ ᱯᱚᱱᱚᱛ ᱨᱮᱱ ᱢᱟᱨᱮ ᱥᱤᱨᱟᱹ ᱢᱚᱱᱛᱨᱤ ᱟᱨ ᱵᱤᱮᱥᱯᱤ ᱯᱟᱨᱴᱤ ᱨᱮᱱ ᱥᱚᱵᱷᱟᱱᱮᱛᱨᱤ ᱛᱮᱦᱮᱧ ᱯᱨᱮᱥ ᱠᱚᱱᱯᱷᱟᱨᱮᱱᱥ ᱛᱟᱞᱟᱨᱮ ᱠᱮᱱᱫᱨᱤᱭᱚ ᱥᱚᱨᱠᱟᱨ ᱪᱮᱛᱟᱱ ᱨᱮ ᱟᱹᱲᱤᱥ ᱮ ᱥᱚᱫᱚᱨ ᱟᱠᱟᱫᱟ᱾ ᱢᱮᱱ ᱠᱮᱫᱟᱭ, ᱫᱤᱥᱚᱢ ᱨᱮ ᱵᱟᱹᱲᱛᱤᱜ ᱠᱟᱱᱟ ᱯᱮᱴᱨᱳᱞ ᱟᱨ ᱰᱤᱡᱮᱞ ᱨᱮᱭᱟᱜ ᱜᱚᱱᱚᱝ, ᱟᱨ ᱚᱱᱟ ᱠᱷᱟᱹᱛᱤᱨ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ ᱥᱟᱫᱷᱟᱨᱚᱱ ᱢᱟᱹᱱᱢᱤ ᱠᱚ᱾ किसानों के प्रति केंद्र सरकार की उदासीनता अति दुखद है। तथा इनकी मांगों के संबंध में केंद्र को गंभीर व संवेदनशील होकर काम करने के लिए इन पर अब संसद में हर प्रकार का दबाव बनाना अत्यंत जरूरी है। साथ ही केंद्र सरकार की गलत आर्थिक व अन्य नीतियों एवं कार्यकलापों आदि से देश में बढ़ती बेरोजगारी के बीच खासकर पेट्रोल, डीजल व रसोई गैस आदि की कीमतों में लगातार हो रही वृद्धि से व महंगाई के आसमान छूने से भी अब लोगों के सामने काफ़ी दिक्कतें व मुश्किलें आदि खड़ी हो गई हैं। इस पर भी केंद्र सरकार की लापरवाही से जनता काफ़ी त्रस्त है। इतना ही नहीं, बल्कि देश में कोरोना पीड़ित परिवारों की मदद व तेज़ गति से टीकाकरण आदि के संबंध में भी सरकार ने घोषणाओं की बाड़ तो खूब लगा दी है, किंतु उन पर सही से अमल नहीं होने से भी देश की जनता काफ़ी ज़्यादा परेशान है। ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱤᱫᱤ ᱠᱟᱛᱮ ᱥᱟᱱᱟᱢ ᱜᱚᱴᱟᱝ ᱨᱟᱡᱽᱟᱹᱨᱤ ᱫᱚᱞ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱟᱨ ᱱᱚᱣᱟ ᱵᱟᱪᱷᱱᱟᱣ ᱤᱫᱤ ᱠᱟᱛᱮ ᱭᱩᱯᱤ ᱨᱮᱱ ᱢᱟᱨᱮ ᱥᱤᱨᱟᱹ ᱢᱚᱱᱛᱨᱤ ᱟᱨ ᱵᱤᱮᱥᱯᱤ ᱯᱟᱨᱴᱤ ᱨᱮᱱ ᱢᱟᱨᱟᱝ ᱥᱚᱵᱷᱟᱱᱮᱛᱨᱤ ᱟᱡᱟᱜ ᱫᱚᱞ ᱠᱮᱴᱮᱡ ᱞᱟᱹᱜᱤᱫ ᱛᱮ ᱟᱹᱰᱤ ᱢᱟᱨᱟᱝ ᱯᱟᱹᱣᱲᱤ ᱞᱟᱦᱟᱣ ᱟᱠᱟᱫᱟ᱾ ᱟᱨ ᱵᱤᱮᱥᱯᱤ ᱯᱟᱨᱴᱤ ᱫᱚ ᱫᱟᱨᱟᱭ ᱠᱟᱱ 23 ᱡᱩᱞᱟᱭ ᱠᱷᱚᱱ ᱵᱨᱟᱦᱢᱚᱱ ᱥᱚᱢᱢᱮᱞᱚᱱ ᱦᱚᱸᱭ ᱮᱛᱚᱦᱚᱵᱟ ᱟᱨ ᱱᱚᱣᱟ ᱫᱚ ᱮᱛᱚᱦᱚᱵᱚᱜᱼᱟ ᱚᱡᱳᱫᱽᱫᱷᱟ ᱠᱷᱚᱱ ᱜᱮ᱾ तो हमारे लोगों ने बोला, "खिलाओ जाओ खिचड़ी।" खिचड़ी भी खाई। खूब इनके बीच में नाटकबाजी की, हर किस्म के हथकंडे इस्तेमाल किए। दलितों के बीच में गए, पैसा भी बहुत फेंका, लोग बताते हैं, लालच दिया इनको, और मीडिया के माध्यम से खूब इनके वो खिचड़ी भी इनको खिलाई, अपने साथ बैठाकर खुद भी खाई, इनको भी खिलाई। मतलब, चाहे अपने घर से ही खिचड़ी बनाकर क्यों ना ले गए हों, दलितों के हाथ की बनी खिचड़ी इनको ज़्यादा पसंद नहीं होती है, तो लेकिन खिचड़ी खूब खाई। यही नाटक बीजेपी के साथ साथ कांग्रेस ने भी खूब किया। लेकिन अच्छी बात ये रही कि अभी तक यूपी में जितने भी चुनाव हुए हैं, चाहे ये पिछला विधानसभा का आम चुनाव हुआ है, तो ये लोग इनके बहकावे में नहीं आए। ᱵᱤᱮᱥᱯᱤ ᱨᱮᱱ ᱥᱚᱵᱷᱟᱱᱮᱛᱨᱤ ᱢᱟᱭᱟᱵᱚᱛᱤᱭᱟᱜ ᱱᱚᱝᱠᱟᱱ ᱠᱟᱛᱷᱟ ᱟᱸᱡᱚᱢ ᱠᱟᱛᱮ, ᱱᱚᱝᱠᱟ ᱯᱟᱹᱣᱲᱤ ᱞᱟᱦᱟ ᱧᱮᱞ ᱠᱟᱛᱮ ᱵᱤᱡᱮᱯᱤ ᱨᱮᱱ ᱭᱩᱱᱤᱭᱚᱱ ᱢᱤᱱᱤᱥᱴᱟᱨ ᱠᱳᱥᱚᱞ ᱠᱤᱥᱳᱨ ᱟᱭᱢᱟ ᱠᱟᱛᱷᱟᱭ ᱢᱮᱱ ᱟᱠᱟᱫᱟ᱾ ᱪᱚᱞᱚ ᱵᱚᱱ ᱟᱸᱡᱚᱢ ᱞᱮᱜᱮ᱾ बड़ी अजीब बात है कि डॉक्टर भीमराव अंबेडकर का मिशन था शोषण विहीन, जात विहीन समाज की स्थापना। डॉक्टर अंबेडकर जातिवाद को ख़त्म करना चाहते थे और डॉक्टर अंबेडकर का नाम लेकर अगर बीएसपी जातिवादी सम्मेलन करती है, तो डॉक्टर अंबेडकर साहब का अपमान है, उनकी विचारधारा का अपमान है और उनका जो मिशन है शोषण विहीन, जात विहीन समाज की स्थापना, उसका भी अपमान है। इसका मतलब है कि डॉक्टर अंबेडकर की विचारधारा को वो मानते नहीं हैं, बल्कि डॉक्टर अंबेडकर जिस विचारधारा के खिलाफ थे, जातिवाद के, वही काम उन्होंने शुरू किया है। और सुप्रीम कोर्ट ने भी, माननीय सर्वोच्च न्यायालय ने भी जातीय आधार पर सम्मेलन करने पर रोक लगा रखी है। तो इस तरह की बात करना और जातीय सम्मेलन करना, मैं समझ रहा हूँ, संविधान के हिसाब से भी गलत है, डॉक्टर अंबेडकर की विचारधारा का भी अपमान है और माननीय सुप्रीम कोर्ट का जो निर्णय है, उसका भी उल्लंघन है। ये नहीं करना चाहिए। ᱟᱸᱡᱚᱢ ᱠᱮᱫᱟ ᱵᱚᱱ ᱠᱳᱥᱚᱞ ᱠᱤᱥᱳᱨᱟᱜ ᱠᱟᱛᱷᱟ, ᱡᱟᱦᱟᱸ ᱨᱮᱭ ᱞᱟᱹᱭ ᱮᱫᱟ, ᱢᱟᱭᱟᱵᱚᱛᱤ ᱡᱟᱦᱟᱸᱭ ᱟᱢᱵᱮᱫᱠᱚᱨ ᱪᱮᱛᱟᱱ ᱨᱮ ᱯᱟᱹᱛᱭᱟᱹᱣ ᱠᱟᱛᱮ ᱩᱱᱤᱭᱟᱜ ᱩᱫᱩᱜ ᱦᱚᱨ ᱰᱟᱦᱟᱨ ᱛᱮ ᱛᱟᱲᱟᱢᱮᱫ ᱛᱟᱦᱮᱸᱫ, ᱱᱟᱦᱟᱜ ᱫᱚ ᱩᱱᱤ ᱵᱷᱟᱹᱲᱩᱢᱵᱷᱟᱜ ᱟᱠᱟᱱᱟᱭ᱾ ᱩᱱᱤ ᱚᱱᱟ ᱦᱚᱨ ᱰᱟᱦᱟᱨ ᱵᱟᱹᱜᱤ ᱠᱟᱛᱮ ᱮᱴᱟᱜ ᱦᱚᱨ ᱛᱮᱭ ᱛᱟᱲᱟᱢ ᱟᱠᱟᱫᱟ, ᱱᱚᱝᱠᱟᱱᱟᱜ ᱠᱟᱛᱷᱟ ᱠᱚᱵᱚᱱ ᱟᱸᱡᱚᱢ ᱟᱠᱟᱫᱟ᱾ ᱮᱱᱛᱮ ᱠᱷᱟᱱ ᱪᱚᱞᱚ, ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ ᱵᱟᱹᱲᱛᱤ ᱠᱷᱚᱵᱚᱨ ᱟᱛᱮ᱾ ᱮᱫᱟ ᱥᱟᱱᱟᱢ ᱠᱚᱜᱮ ᱱᱚᱣᱟ ᱥᱤᱸᱜᱟᱹᱲ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ᱾ ᱜᱟᱯᱟ ᱠᱷᱚᱱ ᱮᱛᱚᱦᱚᱵᱚᱜ ᱠᱟᱱᱟ ᱥᱟᱝᱥᱚᱫ ᱢᱚᱱᱥᱩᱱ ᱥᱮᱥᱚᱱ, ᱟᱨ ᱚᱱᱟ ᱢᱟᱲᱟᱝ ᱨᱮ ᱛᱮᱦᱮᱧ ᱥᱟᱝᱥᱚᱫ ᱨᱮᱱ ᱠᱟᱨᱡᱚ ᱢᱚᱱᱛᱨᱤ ᱯᱨᱚᱦᱞᱟᱫ ᱡᱳᱥᱤ ᱥᱟᱱᱟᱢ ᱜᱚᱴᱟᱝ ᱨᱟᱡᱽᱟᱹᱨᱤ ᱫᱚᱞ ᱠᱚ ᱟᱛᱮ ᱢᱤᱫ ᱫᱩᱯᱲᱩᱵ ᱮ ᱫᱚᱦᱚ ᱞᱮᱫᱟ᱾ ᱟᱨ ᱱᱚᱣᱟ ᱫᱩᱯᱲᱩᱵ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱸ ᱥᱮᱞᱮᱫ ᱞᱮᱱ ᱛᱟᱦᱮᱸ ᱠᱟᱱᱟᱭ᱾ ᱟᱨ ᱚᱱᱟ ᱛᱟᱭᱚᱢ ᱱᱚᱨᱮᱱᱫᱨᱚ ᱢᱳᱫᱤ 35 ᱜᱚᱴᱟᱝ ᱨᱟᱡᱽᱟᱹᱨᱤ ᱫᱚᱞ ᱨᱮᱱ ᱟᱹᱜᱩᱣᱟᱹᱱ ᱠᱚ ᱟᱛᱮ ᱮ ᱜᱚᱞᱯᱚ ᱠᱮᱫᱟ᱾ 35 ᱜᱚᱴᱟᱝ ᱨᱟᱡᱽᱟᱹᱨᱤ ᱫᱚᱞ ᱨᱮᱱ 40 ᱜᱚᱴᱟᱝ ᱟᱹᱜᱩᱣᱟᱹᱱ ᱥᱮᱴᱮᱨ ᱠᱚ ᱛᱟᱦᱮᱸ ᱠᱟᱱᱟ᱾ ᱚᱸᱰᱮ ᱯᱨᱚᱫᱷᱟᱱ ᱢᱚᱱᱛᱨᱤ ᱞᱟᱹᱭ ᱦᱚᱪᱚ ᱟᱠᱟᱫᱟᱭ ᱡᱮ ᱡᱟᱦᱟᱸ 31 ᱜᱚᱴᱟᱝ ᱵᱤᱞ ᱟᱛᱮᱫ ᱜᱟᱞᱢᱟᱨᱟᱣ ᱦᱩᱭᱩᱜᱼᱟ, ᱚᱱᱟ ᱵᱟᱠᱷᱨᱟ ᱡᱚᱛᱚ ᱦᱚᱲ ᱜᱮ ᱱᱟᱭ ᱱᱟᱯᱟᱭ ᱛᱮ ᱜᱟᱞᱢᱟᱨᱟᱣ ᱮ ᱢᱮᱱ ᱟᱠᱟᱫ ᱠᱚᱣᱟ ᱡᱮ ᱡᱟᱦᱟᱸ ᱥᱚᱝᱥᱚᱫ ᱨᱮᱱᱟᱜ ᱟᱹᱱ ᱟᱹᱨᱤ ᱠᱟᱱᱟ, ᱚᱱᱟ ᱟᱛᱮᱫ ᱜᱮ ᱜᱟᱞᱢᱟᱨᱟᱣ ᱦᱩᱭᱩᱜᱼᱟ ᱮᱵᱚᱝ ᱡᱚᱛᱚ ᱦᱚᱲᱟᱜ ᱠᱟᱛᱷᱟ ᱜᱮ ᱟᱸᱡᱚᱢ ᱦᱩᱭᱩᱜᱼᱟ᱾ ᱢᱮᱱᱠᱷᱟᱱ ᱱᱚᱣᱟ ᱢᱤᱫᱴᱟᱝ ᱞᱟᱹᱭ ᱨᱮᱱᱟᱜ ᱠᱟᱛᱷᱟ ᱠᱟᱱᱟ ᱡᱮ ᱡᱟᱦᱟᱸ ᱢᱚᱱᱥᱩᱱ ᱥᱮᱥᱚᱱ ᱦᱩᱭᱩᱜ ᱞᱟᱹᱜᱤᱫ, ᱚᱱᱟᱨᱮ ᱡᱟᱦᱟᱸ ᱟᱱᱟᱴ ᱮᱴᱠᱮᱴᱚᱬᱮ ᱡᱟᱦᱟᱸᱛᱮ ᱟᱞᱚ ᱦᱩᱭᱩᱜ ᱢᱟ, ᱚᱱᱟ ᱵᱟᱠᱷᱨᱟ ᱱᱚᱨᱮᱱᱫᱨᱚ ᱢᱳᱫᱤᱭᱟᱜ ᱱᱚᱣᱟ ᱢᱤᱫᱴᱟᱝ ᱢᱟᱨᱟᱝ ᱯᱟᱹᱣᱲᱤ ᱠᱟᱱ ᱛᱟᱭᱟ᱾ ᱟᱨ ᱵᱟᱠᱷᱟᱱ ᱢᱚᱱᱥᱩᱱ ᱥᱮᱥᱚᱱ ᱨᱮ ᱟᱱᱟᱴ ᱮᱴᱠᱮᱴᱚᱬᱮ ᱥᱤᱨᱡᱟᱹᱣ ᱞᱮᱱᱠᱷᱟᱱ, ᱦᱳᱭ ᱦᱩᱞᱞᱳᱲ ᱦᱩᱭ ᱞᱮᱱᱠᱷᱟᱱ, ᱚᱱᱟ ᱥᱮᱥᱚᱱ ᱨᱮᱱᱟᱜ ᱠᱟᱹᱢᱤ ᱨᱮ ᱟᱱᱟᱴ ᱥᱤᱨᱡᱟᱹᱣ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱱᱚᱣᱟ ᱢᱤᱫᱴᱟᱝ ᱢᱟᱨᱟᱝ ᱯᱟᱹᱣᱲᱤ ᱠᱟᱱᱟ᱾ ᱟᱨ ᱱᱚᱣᱟ ᱫᱚ ᱢᱚᱱᱥᱩᱱ ᱥᱮᱥᱚᱱ ᱞᱟᱦᱟᱨᱮ ᱥᱟᱱᱟᱢ ᱯᱟᱨᱴᱤ ᱟᱛᱮ ᱜᱮ ᱢᱤᱫᱴᱟᱝ ᱜᱟᱞᱢᱟᱨᱟᱣ ᱫᱚᱠᱚ ᱫᱩᱲᱩᱵ ᱜᱮᱭᱟ᱾ ᱢᱮᱱᱠᱷᱟᱱ ᱱᱟᱦᱟᱜ ᱚᱠᱛᱚ ᱨᱮ ᱱᱚᱨᱮᱱᱫᱨᱚ ᱢᱳᱫᱤᱭᱟᱜ ᱱᱚᱣᱟ ᱢᱤᱫᱴᱟᱝ ᱟᱹᱰᱤ ᱢᱟᱨᱟᱝ ᱟᱨ ᱱᱟᱯᱟᱭ ᱠᱟᱹᱢᱤ ᱠᱟᱱ ᱛᱟᱭᱟ᱾ ᱟᱨ ᱜᱟᱯᱟ ᱠᱷᱚᱱᱟᱜ ᱜᱮ ᱮᱛᱚᱦᱚᱵᱚᱜ ᱞᱟᱹᱜᱤᱫ ᱱᱚᱣᱟ ᱢᱚᱱᱥᱩᱱ ᱥᱮᱥᱚᱱ, ᱟᱨ 31 ᱜᱚᱴᱟᱝ ᱵᱤᱞ ᱵᱟᱠᱷᱨᱟ ᱱᱚᱣᱟ ᱜᱟᱞᱢᱟᱨᱟᱣ ᱦᱩᱭᱩᱜᱼᱟ᱾ ᱢᱮᱱᱠᱷᱟᱱ ᱟᱨ ᱚᱱᱟ ᱥᱟᱶ ᱥᱟᱶᱛᱮ ᱱᱚᱰᱮ ᱱᱚᱣᱟ ᱵᱤᱞ ᱦᱚᱸ ᱥᱮᱞᱮᱫ ᱠᱟᱛᱮ ᱢᱮᱱᱟᱜ ᱟᱠᱟᱫᱟ, ᱡᱟᱦᱟᱸ ᱨᱮᱫᱚ ᱪᱟᱹᱥᱤ ᱠᱚ ᱡᱟᱦᱟᱸ ᱵᱤᱞ ᱵᱤᱨᱩᱫᱷ ᱠᱚ ᱦᱩᱞᱥᱟᱹᱭᱮᱫᱟ, ᱟᱨ ᱩᱱᱠᱩ ᱛᱷᱤᱨ ᱠᱚ ᱞᱟᱹᱜᱤᱫ ᱛᱮ, ᱩᱱᱠᱩ ᱛᱷᱩᱠᱩᱢ ᱠᱚ ᱞᱟᱹᱜᱤᱫ ᱛᱮ ᱢᱤᱫᱴᱟᱝ ᱱᱟᱣᱟ ᱯᱚᱨᱤᱠᱚᱞᱯᱚᱱᱟ ᱦᱚᱸᱭ ᱥᱚᱦᱚᱨ ᱥᱮᱴᱮᱨ ᱟᱠᱟᱫᱟ ᱠᱮᱱᱫᱨᱚ ᱥᱚᱨᱠᱟᱨ᱾ ᱪᱟᱹᱥᱤ ᱱᱮᱛᱟ ᱨᱟᱠᱮᱥ ᱴᱤᱠᱟᱭᱤᱛ ᱞᱟᱹᱭ ᱠᱮᱫᱟᱭ, ᱛᱟᱞᱢᱟ ᱥᱚᱨᱠᱟᱨ ᱪᱟᱹᱥᱤ ᱠᱚᱣᱟᱜ ᱠᱟᱛᱷᱟ ᱵᱟᱭ ᱟᱸᱡᱚᱢ ᱮᱫᱟ ᱟᱨ ᱚᱱᱟ ᱞᱟᱹᱜᱤᱫ ᱪᱟᱹᱥᱤ ᱠᱚ ᱥᱟᱝᱥᱚᱫ ᱢᱚᱱᱥᱩᱱ ᱥᱮᱥᱚᱱ ᱠᱟᱹᱢᱤ ᱦᱚᱨᱟ ᱪᱟᱞᱟᱜ ᱚᱠᱛᱮ ᱥᱟᱝᱥᱚᱫ ᱥᱟᱢᱟᱝ ᱨᱮ ᱫᱤᱱᱟᱹᱢ ᱜᱮ ᱫᱷᱚᱨᱱᱟ ᱨᱮᱠᱚ ᱫᱩᱲᱩᱵᱼᱟ᱾ ᱟᱨ ᱚᱱᱟ ᱞᱟᱹᱜᱤᱫ ᱛᱮᱦᱮᱧ ᱜᱟᱡᱤᱯᱩᱨ ᱨᱮ ᱪᱟᱹᱥᱤ ᱠᱚᱣᱟᱜ ᱢᱤᱫ ᱫᱩᱯᱲᱩᱵ ᱦᱚᱸ ᱦᱩᱭ ᱥᱟᱹᱛ ᱮᱱ ᱛᱟᱠᱚᱣᱟ᱾ जैसे ही पार्लियामेंट का सेशन शाम को खत्म हो तो उसी टाइम पे वे लोग वहां से वापसी आ जाएंगे। अगले दिन फिर दूसरे लोग जाएंगे, 200 लोग जाएंगे, हर जत्थेबंदी से लोग जाएंगे और पूरा उनकी आइडेंटिटी होगी। वे लोग जाएंगे वहाँ पे, पूरे उनके कार्ड होंगे, आइडेंटिफिकेशन होगी कि कौन कौन लोग जा रहे हैं। तो उसके बारे में आज बातचीत है। तो ये क्योंकि आंदोलन को 8 महीने हो गए, सेशन भी शुरू हो रहा है और जो विपक्ष के लोग हैं उनसे भी हमने कहा है कि वो भी अपनी बातचीत हाउस के अंदर उठावें। सत्ता पक्ष के लोग भी हैं जो किसान उससे चुन के आते हैं, जो तीन कानून हैं इसके बारे में सरकार से बात करें। ᱟᱵᱚ ᱵᱚᱱ ᱟᱸᱡᱚᱢ ᱠᱮᱫᱟ ᱨᱟᱠᱮᱥ ᱴᱤᱠᱟᱭᱮᱛᱟᱜ ᱠᱟᱛᱷᱟ, ᱡᱟᱦᱟᱸ ᱨᱮ ᱩᱱᱤ ᱢᱮᱱ ᱞᱟᱹᱜᱤᱫᱚᱜ ᱠᱟᱱᱟᱭ ᱡᱮ ᱠᱮᱱᱫᱨᱚ ᱥᱚᱨᱠᱟᱨ ᱩᱱᱠᱩᱣᱟᱜ ᱠᱟᱛᱷᱟ ᱵᱟᱭ ᱟᱸᱡᱚᱢ ᱮᱫᱟ, ᱚᱱᱟ ᱠᱷᱟᱹᱛᱤᱨ ᱛᱮ ᱢᱚᱱᱥᱩᱱ ᱥᱮᱥᱚᱱ ᱥᱩᱢᱟᱹᱭ ᱩᱱᱠᱩ ᱫᱷᱚᱨᱱᱟ ᱨᱮᱠᱚ ᱫᱩᱲᱩᱵᱼᱟ ᱫᱤᱱᱟᱹᱢ ᱦᱤᱞᱳᱜ᱾ ᱮᱱᱛᱮ ᱠᱷᱟᱱ ᱪᱚᱞᱚ ᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ Union Minister of Tribal Affairs and Archery Association of India ᱨᱮᱱ ᱢᱚᱱᱛᱨᱤ ᱚᱨᱡᱩᱱ ᱢᱩᱱᱰᱟ ᱦᱚᱞᱟᱭ ᱞᱟᱹᱭ ᱠᱮᱫᱟ, ᱤᱧᱟᱹᱜ ᱯᱟᱹᱛᱭᱟᱹᱣ ᱢᱮᱱᱟᱜᱼᱟ ᱡᱮ ᱴᱳᱠᱤᱭᱳ ᱚᱞᱤᱢᱯᱤᱠᱥ ᱨᱮ ᱪᱟᱞᱟᱣ ᱟᱠᱟᱱ ᱟᱨᱪᱟᱨᱤ ᱮᱥᱳᱥᱤᱭᱮᱥᱚᱱ ᱚᱯᱷ ᱤᱱᱰᱤᱭᱟ ᱨᱮᱱ ᱠᱷᱮᱞᱳᱰᱤᱭᱟᱹ ᱠᱚ ᱱᱤᱭᱟᱹ ᱫᱷᱟᱣ ᱱᱟᱜᱟᱢ ᱠᱚ ᱛᱮᱭᱟᱨᱟ᱾ चीयरिंग एनवायरनमेंट है जब हमारे प्लेयर जो ओलंपिक के लिए सिलेक्ट हुए हैं, वो सारे प्लेयर अपने बेहतर प्रदर्शन के लिए जा रहे हैं और भारत को बहुत उम्मीदें हैं कि हमारे प्लेयर वहाँ बहुत अच्छा परफॉर्म करेंगे। पूरे देश की जनता का पूरा सपोर्ट उनके साथ है और ये कोई साधारण देश नहीं है, 130 करोड़ आबादी वाला देश है, तो इतने लोगों का सपोर्ट, स्नेह, है ना, तो वो खिलाड़ियों के साथ है। और स्पेशली प्राइम मिनिस्टर, प्रधानमंत्री जी ने जिस तरीके से इंटरैक्ट किया है एक एक प्लेयर के साथ, उनकी सारी भावनाओं का आदान प्रदान किया है, चीज़ों को जाना है और उन्हें इनकरेज किया है, उन्हें बहुत अधिक उत्साहित किया है और खिलाड़ियों का भी बहुत ज़्यादा आत्मविश्वास है कि हम अच्छा परफॉर्म करेंगे। तो ये हम सब के लिए बहुत ही अच्छा। ᱠᱮᱱᱫᱨᱤᱭᱚ ᱠᱷᱮᱞᱳᱰ ᱢᱚᱱᱛᱨᱤ ᱚᱱᱩᱨᱟᱜᱽ ᱴᱷᱟᱠᱩᱨ ᱴᱳᱠᱤᱭᱳ ᱚᱞᱤᱢᱯᱤᱠ ᱨᱮ ᱪᱟᱞᱟᱜ ᱠᱟᱱ 127 ᱜᱚᱴᱟᱝ ᱠᱷᱮᱞᱳᱰᱤᱭᱟᱹ ᱠᱚ ᱫᱤᱞᱞᱤ ᱮᱭᱟᱨᱯᱳᱨᱴ ᱨᱮ ᱥᱟᱹᱜᱩᱱ ᱵᱮᱣᱨᱟᱭ ᱮᱢᱟᱫ ᱠᱚᱣᱟ᱾ ᱟᱨ ᱠᱷᱮᱞᱳᱰᱤᱭᱟᱹ ᱠᱚᱣᱟᱜ ᱢᱚᱱᱮ ᱠᱮᱴᱮᱡ ᱞᱟᱹᱜᱤᱫ ᱛᱮ ᱡᱟᱭ ᱦᱤᱱᱫ ᱠᱚ ᱞᱟᱹᱭ ᱠᱮᱫᱟ ᱢᱤᱫ ᱥᱟᱶᱛᱮ᱾ ओलंपिक में रिप्रेजेंट करने के लिए जो भारत के खिलाड़ी जा रहे हैं, वो अपनी मेहनत, अपने अनुशासन, अपनी निष्ठा के कारण यहाँ तक पहुंचे हैं। और मुझे पूर्ण विश्वास है, ये अपनी पूरी ताकत भी लगाएंगे, लेकिन कोई मानसिक दबाव ना हो, ये हम सबका प्रयास रहना चाहिए। इसलिए उनको हौसला बढ़ाने के लिए हम सब लोग आए थे। हमने अपनी ओर से प्रयास किया, मंत्रालय ने मोदी जी के नेतृत्व में, ताकि इन खिलाड़ियों को हर तरह की सुविधा मिल सके और आगे भी टोक्यो में भी कोई दिक्कत ना आए, उसका भी हर संभव प्रयास कर रहे हैं। मुझे पूर्ण विश्वास है, भारत के खिलाड़ी तिरंगे का मान सम्मान बढ़ाएंगे। ᱟᱥᱟᱢ ᱠᱚᱝᱜᱨᱮᱥ ᱟᱨ ᱨᱟᱡᱽᱡᱚᱥᱚᱵᱷᱟ ᱥᱟᱝᱥᱚᱫ ᱨᱤᱯᱩᱱ ᱵᱚᱨᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱦᱳᱢ ᱢᱤᱱᱤᱥᱴᱟᱨ ᱚᱢᱤᱛ ᱥᱟᱦ ᱴᱷᱮᱱ ᱱᱤᱥᱤᱛ ᱯᱨᱟᱢᱟᱱᱤᱠ ᱟᱜ ᱱᱮᱥᱚᱱᱟᱞᱤᱴᱤ ᱤᱫᱤ ᱠᱟᱛᱮ ᱛᱩᱱᱠᱷᱤ ᱞᱟᱹᱜᱤᱫ ᱪᱤᱴᱷᱤ ᱥᱟᱠᱟᱢᱮ ᱮᱢᱟᱣᱟᱫᱮᱭᱟ᱾ ᱟᱨ ᱱᱩᱭ ᱨᱤᱯᱩᱱ ᱵᱚᱨᱟ ᱟᱡᱟᱜ ᱴᱩᱭᱤᱴ ᱛᱟᱞᱟᱛᱮ ᱱᱚᱣᱟ ᱠᱟᱛᱷᱟᱭ ᱥᱚᱫᱚᱨ ᱟᱠᱟᱫᱟ᱾ ᱵᱟᱰᱟᱭ ᱨᱮᱱᱟᱜ ᱠᱟᱛᱷᱟ ᱠᱟᱱᱟ, ᱠᱤᱪᱷᱤ ᱫᱤᱱ ᱞᱟᱦᱟ ᱜᱮ ᱱᱤᱥᱤᱛ ᱯᱨᱟᱢᱟᱱᱤᱠ ᱫᱚ ᱱᱟᱣᱟ ᱛᱮ ᱵᱮᱱᱟᱣ ᱟᱠᱟᱱ ᱠᱮᱵᱤᱱᱮᱴ ᱨᱮᱱ ᱨᱟᱡᱽ ᱢᱚᱱᱛᱨᱤ ᱞᱮᱠᱟᱛᱮ ᱠᱚ ᱵᱟᱪᱷᱱᱟᱣ ᱟᱠᱟᱫᱮᱭᱟ ᱛᱟᱞᱢᱟ ᱥᱚᱨᱠᱟᱨ᱾ ᱢᱮᱱᱠᱷᱟᱱ ᱱᱩᱭ ᱱᱤᱥᱤᱛ ᱯᱨᱟᱢᱟᱱᱤᱠ ᱱᱟᱦᱟᱜ ᱫᱚ ᱩᱱᱤᱭᱟᱜ ᱱᱮᱥᱚᱱᱟᱞᱤᱴᱤ ᱞᱟᱹᱭᱛᱮ ᱞᱟᱹᱭᱚᱜᱚᱜ ᱠᱟᱱᱟ ᱵᱟᱝᱢᱟ ᱩᱱᱤ ᱫᱚ ᱵᱟᱝᱞᱟᱫᱮᱥᱤ ᱠᱟᱱᱟᱭ, ᱟᱨ ᱚᱱᱟ ᱠᱷᱟᱹᱛᱤᱨ ᱛᱮᱜᱮ ᱱᱚᱝᱠᱟᱱ ᱠᱟᱛᱷᱟ ᱠᱚ ᱥᱟᱢᱟᱝ ᱨᱮ ᱦᱮᱡ ᱟᱠᱟᱱᱟ᱾ ᱢᱮᱱᱠᱷᱟᱱ ᱱᱤᱛ ᱦᱟᱹᱵᱤᱡ ᱵᱟᱰᱟᱭ ᱨᱮᱱᱟᱜ ᱠᱟᱱᱟ ᱡᱮ ᱩᱱᱤ ᱥᱟᱹᱨᱤᱜᱮ ᱵᱟᱝᱞᱟᱫᱮᱥᱤ ᱠᱟᱱᱟᱭ ᱥᱮ ᱵᱷᱟᱨᱚᱛᱤᱭᱚ ᱠᱟᱱᱟᱭ, ᱱᱚᱝᱠᱟᱱ ᱟᱭᱢᱟ ᱠᱟᱛᱷᱟ ᱨᱟᱯᱟᱪᱟᱜ ᱢᱮᱱᱟᱜ ᱟᱠᱟᱫ ᱜᱮᱭᱟ᱾ ᱮᱱ ᱨᱮᱦᱚᱸ ᱱᱚᱣᱟ ᱡᱟᱦᱟᱸ ᱪᱤᱴᱷᱤ ᱥᱟᱠᱟᱢᱮ ᱠᱳᱞ ᱟᱫᱮᱭᱟ, ᱱᱚᱣᱟ ᱨᱮᱱᱟᱜ ᱛᱮᱞᱟ ᱪᱮᱫ ᱦᱩᱭᱩᱜᱼᱟ, ᱱᱚᱣᱟ ᱨᱮᱱᱟᱜ ᱥᱚᱫᱚᱨ ᱥᱟᱢᱟᱝ ᱪᱮᱫ ᱦᱩᱭᱩᱜᱼᱟ, ᱚᱱᱟ ᱱᱤᱛ ᱧᱮᱞ ᱨᱮᱱᱟᱜ ᱢᱮᱱᱟᱜ ᱟᱠᱟᱫᱟ᱾ ᱟᱨ ᱚᱱᱟ ᱠᱷᱚᱵᱚᱨ ᱧᱟᱢ ᱞᱮᱱᱠᱷᱟᱱ ᱜᱮ ᱡᱚᱛᱚ ᱠᱷᱚᱱ ᱞᱟᱦᱟ ᱨᱮ ᱟᱯᱮ ᱥᱟᱢᱟᱝ ᱨᱮᱞᱮ ᱟᱹᱜᱩᱭᱟ᱾ ᱢᱮᱱᱠᱷᱟᱱ ᱪᱚᱞᱚ, ᱱᱤᱛ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱵᱚᱱ ᱧᱮᱞᱟ ᱵᱟᱹᱲᱛᱤ ᱠᱷᱚᱵᱚᱨ ᱠᱚ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ ᱱᱚᱣᱟ ᱥᱤᱸᱜᱟᱹᱲ ᱠᱷᱚᱵᱚᱨ ᱟᱠᱷᱲᱟ ᱨᱮ᱾ ᱪᱚᱞᱚ ᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱠᱳᱞᱦᱟᱱ ᱦᱮᱞᱯᱤᱝ ᱦᱮᱱᱰ ᱨᱮᱱ ᱡᱚᱜᱽ ᱯᱟᱨᱥᱮᱛ ᱥᱨᱤᱢᱚᱛᱤ ᱜᱤᱛᱟ ᱢᱮᱞᱜᱟᱱᱰᱤᱭᱟᱜ ᱟᱹᱭᱩᱨ ᱛᱮ ᱛᱮᱦᱮᱧ ᱢᱤᱫ ᱜᱷᱟᱨᱚᱸᱡᱽ ᱨᱮᱱ ᱛᱩᱨᱩᱭ ᱜᱚᱴᱟᱝ ᱴᱩᱣᱟᱹᱨ ᱜᱤᱫᱽᱨᱟᱹ ᱠᱚ ᱥᱟᱞᱟᱜ ᱧᱟᱯᱟᱢ ᱠᱟᱛᱮ ᱡᱚᱢ ᱧᱩᱣᱟᱜ ᱠᱚ ᱮᱢᱟᱣᱟᱫ ᱠᱚᱣᱟ᱾ ᱟᱨ ᱩᱱᱠᱩ ᱴᱩᱣᱟᱹᱨ ᱟᱠᱟᱱ ᱜᱤᱫᱽᱨᱟᱹ ᱨᱤᱱ ᱟᱭᱳ ᱵᱟᱵᱟ ᱫᱚ ᱠᱳᱨᱳᱱᱟ ᱟᱡᱟᱨ ᱛᱮ ᱥᱤᱵᱚᱲ ᱦᱚᱪᱚ ᱠᱟᱛᱮ ᱠᱤᱱ ᱦᱟᱱᱟ ᱯᱩᱨᱤ ᱟᱠᱟᱱᱟ᱾ ᱟᱨ ᱚᱱᱟ ᱠᱷᱟᱹᱛᱤᱨ ᱛᱮ ᱩᱱᱠᱩ ᱜᱤᱫᱽᱨᱟᱹ ᱠᱚ ᱟᱹᱰᱤ ᱟᱱᱟᱴ ᱨᱮᱠᱚ ᱯᱟᱲᱟᱣ ᱟᱠᱟᱱᱟ᱾ ᱟᱨ ᱩᱱᱠᱩ ᱜᱤᱫᱽᱨᱟᱹ ᱠᱚ ᱱᱚᱣᱟ ᱫᱩᱠ ᱦᱟᱨᱠᱮᱛ ᱠᱷᱚᱱ ᱚᱣᱟᱨ ᱩᱰᱩᱠ ᱞᱟᱹᱜᱤᱫ ᱛᱮ ᱯᱨᱚᱠᱟᱥ ᱞᱟᱜᱩᱲᱤ ᱟᱨ ᱥᱟᱣᱟᱱ ᱥᱳᱭ ᱞᱟᱹᱭ ᱟᱠᱟᱫᱟ ᱠᱤᱱ, ᱩᱱᱠᱩ ᱜᱤᱫᱽᱨᱟᱹ ᱫᱚ ᱥᱚᱨᱠᱟᱨᱟᱜ ᱯᱨᱚᱡᱮᱠᱴ ᱥᱤᱥᱩ ᱭᱳᱡᱚᱱᱟ ᱥᱟᱶᱛᱮ PM Awas ᱭᱳᱡᱚᱱᱟ ᱨᱮᱱᱟᱜ ᱞᱟᱵᱷ ᱮᱢ ᱫᱚᱨᱠᱟᱨ ᱠᱟᱱᱟ᱾ मानसिंह कोड़ा जो शिक्षक के रूप में कम से कम 30 बच्चों को पढ़ा रहे हैं, 30 बच्चों का भविष्य संवार रहे हैं। और हम चाहते हैं कि इसी तरह का मिसाल जो है ना, हर गांव में, हर क्षेत्र में बने। वहाँ जो भी आपका सरकारी क्षेत्र में काम कर रहे हैं या फिर बिजनेस क्षेत्र में जिनका अच्छे सक्षम लोग हैं, तो इस तरह के हमारे बच्चों को पढ़ाई के क्षेत्र में सहयोग करें और उनका भविष्य बनाने में मदद करें। और हमारा टीम जो आज जो मुख्य रूप से जो कोल्हान हेल्पिंग हैंड है, वो हमारे जितने भी ग्रामीण क्षेत्र में वैसे बच्चों को चिन्हित कर रहे हैं जो पूरी तरह से अनाथ हो चुके हैं, जिनके माँ बाप नहीं हैं। तो 18 वर्ष से कम उम्र के बच्चों को हम लोग खोज खोज करके उन्हें सरकारी सुविधाओं से जोड़ रहे हैं, जिन्हें उन बच्चों को प्रतिमाह पढ़ाई लिखाई, रहने के लिए, खान पान के लिए एक बच्चे को प्रतिमाह 2000 रुपये का सरकार की ओर से प्रोजेक्ट राशि के रूप में दी जा रही है। उसके अलावा जो है 50,000 रुपया जो है, यहाँ की जो भी लोकल कंपनियाँ हैं, डीसी साहब के सहयोग से प्रति बच्चा को 50,000 रुपया भी दिया जा रहा है। तो इसी तरह का सहयोग हम चाह रहे हैं कि हमारे जितने भी हमारे पूरा कोल्हान क्षेत्र में जो भी और भी युवा पीढ़ी हैं, हमारे टीम के साथ जुड़े और इस तरह के मदद करने में, इस तरह का काम करने में सहयोग करें। ᱧᱮᱞ ᱠᱮᱫᱟ ᱵᱚᱱ ᱱᱤᱛᱚᱜᱟᱜ ᱟᱹᱰᱤ ᱜᱚᱞᱟᱝ ᱠᱷᱚᱵᱚᱨ᱾ ᱟᱨ ᱢᱟ ᱮᱱᱠᱷᱟᱱ ᱱᱤᱛ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾